ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱤᱫᱤᱭᱮᱫ ᱯᱮᱭᱟ ᱡᱷᱟᱲᱠᱷᱚᱸᱰ ᱯᱚᱱᱚᱛ ᱨᱮᱱᱟᱜ ᱠᱷᱩᱸᱴᱤ ᱡᱮᱞᱟ, ᱫᱷᱟᱹᱨᱛᱤ ᱟᱵᱟ ᱵᱤᱨᱥᱟᱹ ᱢᱩᱱᱰᱟᱹ ᱦᱟᱜ ᱡᱟᱱᱟᱢ ᱵᱷᱤᱴᱟᱹ᱾ ᱚᱸᱰᱮ ᱥᱮᱱ ᱠᱟᱛᱮ ᱩᱱᱤᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱠᱟᱛᱮ ᱢᱟᱱᱚᱛ ᱥᱟᱛᱟᱞᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱦᱩᱭᱮᱱᱟ᱾ ᱤᱱᱟᱹ ᱛᱟᱭᱚᱢ ᱢᱤᱫ ᱵᱟᱨ ᱠᱟᱛᱷᱟ ᱜᱟᱞᱚᱪ ᱵᱟᱲᱟ ᱠᱟᱛᱮ ᱚᱱᱟ ᱟᱹᱛᱩ ᱨᱮᱱ ᱦᱚᱲ ᱠᱚ ᱥᱟᱶ ᱦᱚᱸ ᱧᱟᱯᱟᱢ ᱦᱩᱭᱮᱱᱟ᱾ ᱤᱱᱟᱹ ᱛᱟᱭᱚᱢ ᱵᱤᱨᱥᱟᱹ ᱢᱩᱱᱰᱟᱹ ᱨᱮᱱ ᱛᱮᱥᱟᱨ ᱯᱤᱲᱦᱤ ᱨᱮᱱᱤᱡ ᱵᱟᱵᱟ ᱦᱚᱲ ᱥᱟᱶ ᱦᱚᱸ ᱧᱟᱯᱟᱢ ᱠᱟᱛᱮ ᱠᱩᱯᱩᱞᱤ ᱨᱚᱯᱚᱲ ᱦᱩᱭᱮᱱᱟ᱾ ᱱᱚᱣᱟ ᱵᱷᱤᱰᱤᱭᱳ ᱫᱚ ᱯᱮ ᱦᱟᱹᱴᱤᱧ ᱛᱮ ᱵᱮᱱᱟᱣ ᱟᱠᱟᱱᱟ᱾ ᱫᱮᱞᱟ ᱮᱱᱠᱷᱟᱱ ᱢᱟᱲᱟᱝ ᱦᱟᱹᱴᱤᱧ ᱧᱮᱞ ᱛᱟᱵᱚᱱ ᱯᱮ᱾ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱚᱱᱟ ᱠᱷᱩᱸᱴᱤ ᱥᱮ ᱩᱞᱤ ᱦᱟᱹᱛᱩ ᱪᱟᱞᱟᱜ ᱨᱮᱱᱟᱜ ᱦᱚᱨ ᱰᱟᱦᱟᱨ ᱠᱟᱱᱟ᱾ ᱱᱚᱣᱟ ᱰᱟᱦᱟᱨ ᱱᱚᱜᱼᱚ ᱱᱚᱝᱠᱟ ᱧᱮᱞᱚᱜ ᱠᱟᱱᱟ, ᱮᱠᱫᱚᱢ ᱱᱚᱣᱟ ᱫᱚ ᱫᱮᱦᱟᱛ ᱨᱮᱱᱟᱜ ᱠᱟᱱ ᱜᱮᱭᱟ᱾ ᱡᱟᱦᱟᱸ ᱞᱮᱠᱟ ᱠᱟᱛᱮ ᱱᱚᱣᱟ ᱠᱚ ᱵᱮᱱᱟᱣ ᱟᱠᱟᱫ ᱠᱚ, ᱟᱹᱛᱩ ᱵᱚᱞᱚᱱ ᱨᱮᱱᱟᱜ ᱰᱟᱦᱟᱨ᱾ ᱱᱚᱜᱼᱚᱭ ᱟᱹᱛᱩ ᱵᱚᱞᱚᱭᱮᱱ ᱜᱮᱭᱟ, ᱱᱚᱜᱼᱚᱭ ᱟᱹᱛᱩ ᱵᱚᱞᱚᱭᱮᱱᱟ᱾ ᱤᱱᱟᱹ ᱯᱚᱨᱮ ᱱᱚᱣᱟ ᱠᱩᱞᱦᱤ ᱢᱩᱪᱟᱹᱫ ᱥᱮᱴᱮᱨᱮᱱᱟ᱾ ᱱᱚᱝᱠᱟᱛᱮ ᱦᱚᱨ ᱠᱚ ᱵᱮᱱᱟᱣ ᱟᱠᱟᱫᱼᱟ, ᱯᱟᱠᱟ ᱦᱚᱨ ᱜᱮᱠᱚ ᱵᱮᱱᱟᱣ ᱟᱠᱟᱫᱼᱟ᱾ ᱟᱨ ᱱᱚᱜᱼᱚᱭ ᱟᱹᱪᱩᱨᱮᱱᱟ, ᱱᱚᱜᱼᱚᱭ ᱩᱞᱤ ᱦᱟᱹᱛᱩ ᱥᱮᱴᱮᱨᱮᱱᱟ᱾ ᱟᱨ ᱩᱞᱤ ᱦᱟᱹᱛᱩ ᱥᱮᱴᱮᱨ ᱠᱟᱛᱮ ᱱᱚᱜᱼᱚᱭ ᱮᱠᱫᱚᱢ ᱵᱤᱨᱥᱟᱹ ᱢᱩᱱᱰᱟᱹ ᱦᱟᱜ ᱡᱟᱱᱟᱢ ᱵᱷᱤᱴᱟᱹ ᱥᱮᱴᱮᱨᱮᱱᱟ᱾ ᱱᱚᱜᱼᱚᱭ ᱮᱠᱫᱚᱢ ᱫᱷᱟᱹᱨᱛᱤ ᱟᱵᱟ ᱵᱤᱨᱥᱟᱹ ᱢᱩᱱᱰᱟᱹ ᱦᱟᱜ ᱡᱟᱱᱟᱢ ᱵᱷᱤᱴᱟᱹ᱾ ᱱᱚᱜᱼᱚᱭ ᱜᱮᱴ, ᱱᱚᱜᱼᱚ ᱱᱟ ᱜᱮᱴ ᱠᱚ ᱵᱮᱱᱟᱣ ᱟᱠᱟᱫᱼᱟ᱾ ᱱᱚᱣᱟ ᱜᱮᱴ ᱫᱚ ᱡᱷᱟᱲᱠᱷᱚᱸᱰ ᱥᱚᱨᱠᱟᱨ ᱯᱟᱦᱴᱟ ᱠᱷᱚᱱ ᱵᱮᱱᱟᱣ ᱟᱠᱟᱱᱟ᱾ ᱟᱨ ᱱᱚᱜᱼᱚᱭ ᱯᱮ ᱧᱮᱞᱮᱫᱼᱟ ᱛᱟᱵᱚᱱ, ᱱᱚᱜᱼᱚ ᱱᱚᱝᱠᱟ ᱱᱚᱣᱟ ᱜᱮᱴ ᱨᱮ ᱵᱚᱞᱚ ᱠᱟᱛᱮ ᱜᱮ ᱱᱟᱜ ᱦᱟᱱᱛᱮ ᱵᱷᱤᱛᱨᱤ ᱥᱮᱫ ᱵᱚᱞᱚ ᱦᱩᱭ ᱟᱠᱟᱱ ᱛᱮ ᱚᱸᱰᱮ᱾ ᱟᱨ ᱱᱚᱜᱼᱚᱭ ᱱᱚᱣᱟ ᱚᱲᱟᱜ ᱡᱟᱦᱟᱸ ᱠᱚ ᱵᱮᱱᱟᱣ ᱟᱠᱟᱫᱼᱟ, ᱱᱚᱣᱟ ᱯᱩᱨᱟᱹ ᱡᱷᱟᱲᱠᱷᱚᱸᱰ ᱥᱚᱨᱠᱟᱨ ᱜᱮ ᱵᱮᱱᱟᱣ ᱟᱠᱟᱫᱼᱟᱭ᱾ ᱱᱚᱜᱼᱚᱭ ᱱᱚᱣᱟ ᱟᱯᱮ ᱡᱟᱦᱟᱸ ᱯᱮ ᱧᱮᱞᱮᱫᱼᱟ, ᱱᱚᱣᱟ ᱫᱚ ᱵᱷᱟᱜᱽᱣᱟᱱ ᱵᱤᱨᱥᱟᱹ ᱢᱩᱱᱰᱟᱹ ᱦᱟᱜ ᱡᱟᱱᱟᱢ ᱟᱹᱛᱩ᱾ ᱚᱱᱛᱮ ᱢᱟᱯᱮ ᱧᱮᱞ ᱠᱮᱫ ᱜᱮᱭᱟ ᱵᱟᱦᱨᱮ ᱥᱮᱱᱟᱜ ᱟᱹᱛᱩ, ᱟᱨ ᱱᱚᱜᱼᱚ ᱱᱚᱣᱟ ᱟᱡ ᱚᱠᱟᱨᱮ ᱵᱚᱸᱜᱟ ᱛᱟᱞᱟ ᱟᱠᱟᱱᱟᱭ, ᱱᱚᱰᱮ ᱠᱚ ᱛᱚᱯᱟ ᱟᱠᱟᱫᱮᱭᱟ᱾ ᱚᱱᱟᱜᱮ ᱱᱚᱜᱼᱚ ᱱᱚᱣᱟ ᱫᱷᱤᱨᱤ ᱵᱤᱫ, ᱱᱚᱣᱟ ᱫᱚ ᱫᱷᱤᱨᱤ ᱠᱟᱱᱟ᱾ ᱚᱱᱟ ᱯᱟᱹᱪᱷᱞᱟᱹ ᱥᱮᱫ ᱠᱷᱚᱱ ᱧᱮᱞ ᱞᱮᱠᱷᱟᱱ ᱚᱱᱟ ᱵᱩᱡᱚᱜᱚᱜᱼᱟ ᱫᱷᱤᱨᱤ ᱠᱟᱱᱟ ᱢᱮᱱᱛᱮ᱾ ᱱᱚᱛᱮ ᱥᱮᱫ ᱫᱚᱠᱚ ᱯᱚᱛᱟᱣ ᱧᱚᱜ ᱟᱠᱟᱫᱼᱟ᱾ ᱱᱚᱜᱼᱚ ᱱᱚᱰᱮ ᱧᱮᱞ ᱯᱮ ᱫᱷᱤᱨᱤ ᱫᱚ, ᱱᱚᱛᱮ ᱠᱷᱚᱱ ᱫᱚ ᱯᱩᱥᱴᱟᱹ ᱫᱷᱟᱨᱟ ᱧᱮᱞᱚᱜ ᱠᱟᱱᱟ, ᱱᱚᱣᱟ ᱫᱚ ᱫᱷᱤᱨᱤ ᱠᱟᱱᱟ ᱢᱮᱱᱛᱮ᱾ ᱱᱚᱜᱼᱚᱭ᱾ ᱟᱫᱚ ᱟᱞᱮ ᱞᱮ ᱦᱮᱡ ᱟᱠᱟᱱᱟ ᱵᱤᱨᱥᱟ ᱢᱩᱱᱰᱟᱹ ᱦᱟᱜ ᱢᱩᱴᱷᱟᱹᱱ ᱨᱮ ᱵᱟᱦᱟ ᱢᱟᱞᱟ ᱞᱮ ᱟᱨᱟᱣᱟ᱾ ᱚᱱᱟᱜᱮ ᱢᱤᱫ ᱢᱤᱫ ᱛᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱞᱮ ᱟᱨᱟᱣᱟ᱾ ᱫᱷᱟᱹᱨᱛᱤ ᱟᱵᱟ ᱵᱤᱨᱥᱟ ᱢᱩᱱᱰᱟᱹ, ᱡᱟᱦᱟᱸᱭ ᱩᱱᱤ ᱱᱤᱛᱚᱜ ᱵᱟᱦᱟ ᱢᱟᱞᱟ ᱞᱮ ᱟᱨᱟᱣᱟᱭ ᱠᱟᱱᱟ᱾ ᱱᱤᱛᱚᱜ ᱯᱩᱞᱚᱠ ᱠᱩᱢᱟᱨ ᱥᱤᱝ, ᱡᱟᱦᱟᱸᱭ ᱫᱚ ᱠᱳᱞᱠᱟᱛᱟ ᱠᱷᱚᱱᱮ ᱦᱮᱡ ᱟᱠᱟᱱᱟ, ᱩᱱᱤ ᱵᱟᱦᱟ ᱢᱟᱞᱟᱭ ᱟᱨᱟᱣᱟᱭᱟ ᱢᱩᱴᱷᱟᱹᱱ ᱨᱮ᱾ ᱟᱹᱰᱤ ᱟᱹᱰᱤ ᱥᱟᱨᱦᱟᱣ ᱱᱩᱭ ᱢᱟᱹᱱ ᱪᱟᱞᱟᱭ ᱠᱟᱱ ᱛᱩᱞᱩᱡ ᱵᱟᱦᱟ ᱢᱟᱞᱟ ᱟᱨᱟᱣ ᱦᱤᱥᱤᱨᱟᱭ ᱠᱟᱱᱟᱭ᱾ ᱜᱚᱰ ᱡᱚᱦᱟᱨ, ᱛᱟᱵᱮᱨ ᱡᱚᱦᱟᱨ, ᱡᱚᱦᱟᱨ ᱡᱟᱯᱟᱜ ᱠᱟᱛᱮ ᱩᱱᱤ ᱢᱟᱹᱱᱮ ᱪᱟᱞᱟᱭ ᱠᱟᱱᱟ᱾ ᱚᱱᱟ ᱵᱚᱱ ᱧᱮᱞᱮᱫ ᱜᱮᱭᱟ᱾ ᱫᱷᱟᱹᱨᱛᱤ ᱟᱵᱟ ᱡᱟᱦᱟᱸᱭ ᱫᱚ ᱵᱨᱤᱴᱤᱥ ᱥᱟᱞᱟᱜ ᱮ ᱞᱟᱹᱲᱦᱟᱹᱭ ᱞᱮᱱᱟ, ᱱᱩᱠᱩ ᱠᱚ ᱛᱟᱦᱮᱸ ᱠᱟᱱᱛᱮ ᱟᱵᱚᱣᱟᱜ ᱱᱤᱛᱚᱜ ᱡᱟᱹᱛᱤ ᱥᱟᱶᱛᱟ ᱡᱤᱛᱠᱟᱹᱨ, ᱡᱤᱛᱠᱟᱹᱨ, ᱡᱤᱛᱠᱟᱹᱨ᱾ ᱫᱷᱟᱹᱨᱛᱤ ᱟᱵᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱷᱟᱹᱨᱛᱤ ᱟᱵᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱫᱚ ᱫᱷᱚᱱᱚᱱᱡᱚᱭ ᱥᱚᱨᱮᱱ, ᱩᱱᱤ ᱦᱚᱸᱭ ᱦᱮᱡ ᱟᱠᱟᱱᱟ᱾ ᱩᱱᱤ ᱱᱤᱛᱚᱜ ᱵᱟᱦᱟ ᱢᱟᱞᱟᱭ ᱟᱨᱟᱣ ᱠᱟᱛᱮ ᱩᱱᱤ ᱢᱟᱹᱱᱮ ᱪᱟᱞᱟᱭᱟ᱾ ᱮᱱᱠᱷᱟᱱ ᱩᱱᱤ ᱜᱚᱰ ᱡᱚᱦᱟᱨᱟᱭᱟᱭ᱾ ᱟᱫᱚᱧ ᱢᱮᱱᱟ, ᱱᱩᱠᱩ ᱵᱤᱨ ᱵᱟᱱᱴᱟ ᱠᱚ ᱛᱟᱦᱮᱸ ᱠᱟᱱᱛᱮ ᱟᱵᱚᱣᱟᱜ ᱡᱟᱹᱛᱤ ᱥᱟᱶᱛᱟ ᱥᱟᱱᱟᱢ ᱠᱚ ᱨᱚᱯᱷᱟ ᱫᱚᱦᱚ ᱟᱠᱟᱫᱼᱟ᱾ ᱩᱱ ᱠᱷᱚᱱ ᱱᱤᱛᱚᱜ ᱫᱷᱟᱹᱵᱤᱡ ᱩᱱᱠᱩᱣᱟᱜ ᱰᱟᱦᱟᱨ ᱛᱮᱵᱚᱱ ᱛᱟᱲᱟᱢᱮᱫ ᱛᱮ, ᱩᱱᱠᱩᱣᱟᱜ ᱰᱟᱦᱟᱨ ᱛᱮᱵᱚᱱ ᱛᱟᱲᱟᱢ ᱢᱟ, ᱮᱱᱠᱷᱟᱱ ᱟᱵᱚᱣᱟᱜ ᱡᱟᱹᱛᱤ ᱥᱟᱶᱛᱟ ᱨᱚᱯᱷᱟ ᱛᱟᱦᱮᱱᱟ᱾ ᱵᱟᱝᱠᱷᱟᱱ ᱱᱤᱛᱚᱜ ᱦᱚᱸ ᱚᱱᱠᱟ ᱨᱚᱰᱚᱡ ᱠᱚᱪᱞᱚᱱ ᱜᱮ ᱪᱟᱞᱟᱜ ᱛᱟᱵᱚᱱᱟ᱾ ᱠᱷᱟᱱ ᱱᱩᱠᱩ ᱵᱚᱱ ᱩᱭᱦᱟᱹᱨ ᱠᱚᱣᱟ᱾ ᱠᱷᱟᱱ ᱛᱮᱦᱮᱧ ᱱᱚᱣᱟ ᱩᱞᱤᱦᱟᱹᱛᱩ ᱦᱮᱡ ᱠᱟᱛᱮ ᱱᱩᱭ ᱢᱟᱹᱱ ᱥᱚᱱᱢᱟᱱ ᱪᱟᱞ ᱦᱩᱭᱱᱟ᱾ ᱮᱱᱠᱷᱟᱱ ᱫᱮᱞᱟ, ᱮᱱᱠᱷᱟᱱ ᱥᱟᱱᱟᱢ ᱠᱚᱜᱮ ᱱᱚᱣᱟ ᱵᱚᱱ ᱧᱮᱞᱟ, ᱩᱱᱤᱭᱟᱜ ᱟᱹᱛᱩ ᱪᱮᱫ ᱞᱮᱠᱟ᱾ ᱤᱱᱟᱹ ᱛᱟᱭᱚᱢ ᱦᱟᱸᱜ ᱵᱚᱱ ᱠᱩᱞᱤᱭᱮᱭᱟ, ᱱᱩᱠᱩᱭ ᱯᱤᱲᱦᱤ ᱡᱟᱦᱟᱸᱭ ᱢᱮᱱᱟᱭᱟ, ᱯᱮ ᱯᱤᱲᱦᱤ ᱨᱤᱱᱤᱡ ᱵᱚᱝᱥᱚ, ᱩᱱᱤ ᱵᱚᱱ ᱠᱩᱞᱤᱭᱮᱭᱟ ᱪᱮᱫ ᱠᱚ ᱚᱱᱟ ᱵᱟᱨᱮᱛᱮ ᱢᱮᱱᱟᱭᱟ᱾ ᱦᱤᱱᱫᱤ ᱛᱮ ᱵᱚᱱ ᱠᱩᱞᱤᱭᱮᱭᱟ, ᱦᱤᱱᱫᱤ ᱛᱮ ᱞᱟᱹᱭ ᱫᱟᱲᱮᱭᱟᱜ ᱠᱷᱟᱱ, ᱵᱟᱠᱷᱟᱱ ᱢᱩᱱᱰᱟ ᱛᱮᱜᱮ ᱵᱚᱱ ᱠᱩᱞᱤᱭᱮᱭᱟ, ᱡᱟᱦᱟᱸ ᱛᱮᱜᱮ ᱱᱟᱦᱟᱜ ᱵᱚᱱ ᱠᱩᱞᱤᱭᱮᱭᱟ᱾ ᱮᱱᱠᱷᱟᱱ ᱪᱚᱞᱚ᱾ ᱤᱧ ᱠᱟᱹᱴᱤᱡ ᱞᱟᱹᱭᱟ᱾ ᱛᱟᱦᱞᱮ ᱤᱥᱩ ᱢᱟᱱᱮ ᱜᱚᱨᱚᱵᱽ ᱟᱨ ᱥᱩᱜᱟᱲ ᱜᱮᱞᱤᱧ ᱪᱚᱴ ᱠᱮᱫᱟ᱾ ᱡᱮ ᱛᱤᱥᱤᱧ ᱞᱟᱹᱭ ᱠᱮᱫᱟ ᱵᱚᱱ ᱡᱮ ᱵᱷᱚᱜᱚᱵᱟᱱ ᱟᱵᱚᱣᱟᱜ ᱫᱷᱟᱹᱨᱛᱤ ᱟᱵᱟ ᱵᱷᱚᱜᱚᱵᱟᱱ ᱵᱤᱨᱥᱟ ᱢᱩᱱᱰᱟ ᱚᱠᱟ ᱨᱮᱠᱤᱱ ᱡᱟᱱᱟᱢ ᱠᱮᱱᱟ, ᱟᱹᱠᱤᱱ ᱚᱠᱟ ᱨᱮᱠᱤᱱ ᱢᱮᱱᱟᱜ ᱠᱤᱱᱟ, ᱚᱠᱟ ᱰᱤᱦᱤ ᱨᱮᱠᱤᱱ ᱡᱟᱱᱟᱢ ᱠᱮᱱᱟ, ᱮᱸᱰᱮ ᱞᱤᱧ ᱦᱮᱡ ᱥᱮᱴᱮᱨ ᱟᱠᱟᱱᱟ᱾ ᱦᱮᱡ ᱥᱮᱴᱮᱨ ᱠᱟᱛᱮ ᱛᱤᱥᱤᱧ ᱡᱮ ᱮᱠᱷᱚᱱ ᱥᱚᱢᱢᱩᱠᱷ ᱨᱮᱜᱮᱞᱤᱧ ᱞᱟᱹᱭ ᱠᱮᱫ ᱠᱤᱱᱟ᱾ ᱤᱱᱟᱹᱛᱮ ᱟᱹᱞᱤᱧ ᱢᱩᱱᱰᱟ ᱦᱚᱱ ᱦᱩᱭ ᱠᱟᱛᱮ ᱡᱮ ᱫᱷᱟᱹᱨᱛᱤ ᱟᱵᱟ ᱵᱤᱨᱥᱟ ᱢᱩᱱᱰᱟ ᱠᱟᱴᱟ ᱥᱚᱵᱷᱟ ᱨᱮᱞᱤᱧ ᱦᱮᱡ ᱥᱮᱴᱮᱨ ᱟᱠᱟᱱᱟ, ᱱᱤᱭᱟᱹ ᱜᱮ ᱤᱥᱩ ᱜᱚᱨᱚᱵᱽ ᱨᱮᱭᱟᱜ ᱞᱤᱧ ᱴᱷᱚᱨ ᱞᱮᱫᱟ᱾ ᱟᱨ ᱤᱱᱟᱹᱛᱮ ᱢᱟ ᱟᱭ ᱡᱮᱴᱩᱠᱩ ᱟᱯᱮ ᱠᱮ ᱢᱚᱴᱟᱢᱩᱴᱤ ᱞᱟᱹᱭ ᱞᱤᱪᱤ ᱡᱟᱯᱤᱧ ᱞᱟᱹᱭ ᱞᱮᱜᱮ ᱯᱮ, ᱟᱨ ᱡᱩᱫᱤ ᱯᱮ ᱫᱟᱲᱮᱭᱟᱜ ᱡᱮᱛᱟᱭ ᱜᱮ ᱦᱮᱡ ᱠᱟᱛᱮ ᱢᱚᱥᱟᱨᱮ ᱟᱵᱚᱣᱟᱜ ᱱᱤᱭᱟᱹ ᱫᱷᱚᱨᱚᱢ ᱥᱛᱷᱟᱱ ᱢᱮᱱᱛᱮ ᱢᱮᱱ ᱵᱟᱭᱩᱜᱼᱟ, ᱠᱤᱝᱵᱟ ᱥᱚᱛᱛᱤ ᱜᱮ ᱱᱤᱭᱟᱹ ᱫᱚ ᱟᱵᱚᱣᱟᱜ ᱫᱷᱚᱨᱚᱢ ᱥᱛᱷᱟᱱ ᱦᱮᱠᱮ ᱡᱮᱛᱟᱨᱮ ᱵᱷᱚᱜᱚᱵᱟᱱ ᱵᱤᱨᱥᱟ ᱢᱩᱱᱰᱟ ᱛᱟᱹᱠᱤᱱ ᱠᱤᱱ ᱡᱚᱱᱚᱢ ᱠᱮᱱᱟ᱾ ᱤᱱᱟᱹ ᱰᱤᱦᱤᱴᱟ ᱨᱮ ᱦᱮᱡ ᱫᱟᱲᱮᱭᱟᱱ ᱨᱮᱜᱮ ᱢᱚᱱᱮ ᱦᱚᱭ ᱟᱵᱚᱣᱟᱜ ᱫᱷᱚᱨᱚᱢ ᱥᱛᱷᱟᱱ ᱢᱮᱱᱛᱮ ᱤᱱᱟᱴᱟ ᱨᱮ ᱢᱟᱱᱮ ᱯᱚᱵᱤᱛᱨᱚ ᱥᱛᱷᱟᱱ ᱤᱱᱟᱴᱟ ᱨᱮᱵᱚᱱ ᱥᱮᱴᱮᱨ ᱫᱟᱲᱮᱭᱟᱜᱼᱟ᱾ ᱤᱱᱟᱹ ᱢᱚᱱᱮ ᱠᱟᱛᱮ ᱜᱮ ᱡᱩᱫᱤ ᱯᱮ ᱫᱟᱲᱮᱭᱟᱜ, ᱛᱟᱦᱞᱮ ᱢᱚᱥᱟ ᱦᱮᱡ ᱠᱟᱛᱮ ᱱᱚᱰᱮ ᱥᱮᱴᱮᱨᱚᱜ ᱯᱮ᱾ ᱚᱱᱮᱠ ᱟᱵᱚᱣᱟᱜ ᱥᱚᱢᱟᱡᱽ ᱥᱚᱝᱜᱚᱴᱷᱚᱱ ᱨᱮᱱ ᱦᱚᱲ ᱠᱚᱠᱚ ᱦᱮᱡ ᱟᱠᱟᱱᱟ᱾ ᱛᱚ ᱟᱹᱞᱤᱧ ᱦᱚᱸ ᱤᱪᱪᱷᱟ ᱛᱟᱦᱮᱸ ᱠᱟᱱᱟ ᱢᱩᱪᱤᱝ ᱨᱮᱦᱚᱸ ᱫᱷᱟᱹᱨᱛᱤ ᱟᱵᱟ ᱟᱭᱟᱜ ᱠᱟᱴᱟ ᱥᱚᱵᱷᱟ ᱨᱮᱞᱤᱧ ᱥᱮᱱ ᱥᱮᱴᱮᱨᱚᱜᱼᱟ᱾ ᱛᱚ ᱤᱱᱟᱹᱜᱮ ᱟᱹᱠᱤᱱᱟᱜ ᱟᱥᱤᱨᱵᱟᱫᱽ ᱫᱟᱨᱟᱭ ᱛᱮᱜᱮ ᱛᱮᱥᱤᱧ ᱫᱚᱞᱤᱧ ᱥᱮᱴᱮᱨ ᱟᱠᱟᱱᱟ ᱮᱵᱚᱝ ᱟᱹᱠᱤᱱᱟᱜ ᱠᱟᱴᱟ ᱡᱚᱦᱟᱨ ᱠᱚᱞᱤᱧ ᱪᱟᱞ ᱠᱮᱫᱟ᱾ ᱢᱟ ᱛᱚᱵᱮ ᱟᱯᱮ ᱦᱚᱸ ᱚᱱᱠᱟ ᱜᱮ ᱩᱰᱩᱠ ᱠᱟᱛᱮ ᱟᱨ ᱟᱵᱚᱣᱟᱜ ᱫᱷᱟᱹᱨᱛᱤ ᱵᱟᱵᱟ ᱵᱤᱨᱥᱟ ᱢᱩᱱᱰᱟ ᱜᱮ ᱥᱚᱨᱚᱱ ᱠᱟᱛᱮ ᱟᱹᱠᱤᱱᱟᱜ ᱠᱟᱴᱟ ᱥᱚᱵᱷᱟ ᱨᱮ ᱦᱮᱡ ᱥᱮᱴᱮᱨᱚᱜ ᱛᱟᱵᱚᱱ ᱯᱮ᱾ ᱢᱟ ᱛᱚᱵᱮ ᱟᱵᱮ ᱥᱚᱵᱮᱱ ᱠᱚᱜᱮ ᱡᱚᱦᱟᱨ᱾ ᱱᱚᱜᱼᱚᱭ ᱥᱟᱱᱟᱢ ᱠᱚᱠᱚ ᱦᱮᱡ ᱟᱠᱟᱱᱟ ᱠᱳᱞᱠᱟᱛᱟ ᱠᱷᱚᱱ᱾ ᱟᱫᱚ ᱱᱩᱭ ᱡᱚᱦᱟᱨ ᱡᱟᱯᱟᱜ ᱠᱟᱛᱮ᱾